ᱛᱮᱦᱮᱧᱟᱜ ᱠᱟᱹᱦᱱᱤ, ᱜᱩᱲᱜᱩ ᱦᱚᱸ ᱫᱷᱤᱨᱤ ᱠᱟᱱ ᱜᱮᱭᱟ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱥᱟᱡᱚᱥ ᱛᱮᱜᱮ ᱮᱱᱦᱤᱞᱳᱜ ᱵᱩᱫᱤᱭᱟᱹ ᱫᱚ ᱦᱤᱨᱤᱭ ᱪᱟᱞᱟᱣ ᱞᱮᱱᱟ ᱮᱨᱮᱞ ᱛᱮᱫ ᱠᱚᱲᱟ ᱴᱷᱮᱱ᱾ ᱮᱨᱮᱞ ᱛᱮᱫ ᱠᱚᱲᱟ ᱫᱚ ᱦᱟᱞᱮ ᱜᱮ ᱯᱩᱨᱩᱞᱤᱭᱟᱹ ᱛᱮᱭ ᱩᱪᱟᱹᱲ ᱦᱮᱡ ᱟᱠᱟᱱᱟ᱾ ᱞᱟᱦᱟ ᱛᱮᱫᱚ ᱟᱹᱰᱤ ᱥᱟᱺᱜᱤᱧ ᱦᱟᱱᱟ ᱢᱟᱞᱫᱟ ᱪᱚᱝ ᱪᱮᱫ ᱪᱚᱝ ᱠᱚ ᱢᱮᱛᱟᱜ, ᱚᱸᱰᱮᱭ ᱛᱟᱦᱮᱸ ᱠᱟᱱᱟ᱾ ᱯᱩᱨᱩᱞᱤᱭᱟᱹ ᱨᱮᱫᱚ ᱠᱟᱹᱪᱷᱟᱹᱨᱤ ᱴᱷᱮᱱ ᱜᱮ ᱪᱮᱫ ᱟᱹᱯᱤᱥ ᱪᱚᱝ ᱠᱚ ᱢᱮᱛᱟᱜ, ᱚᱱᱮ ᱡᱩᱢᱤ ᱡᱟᱭᱜᱟ ᱨᱮᱭᱟᱜ ᱴᱟᱠᱟ ᱠᱚ ᱮᱢᱟ ᱠᱚ, ᱵᱟᱝᱢᱟ ᱚᱱᱟ ᱚᱯᱷᱤᱥ ᱨᱮᱭ ᱫᱩᱲᱩᱵᱼᱟ᱾ ᱩᱱᱤᱭᱟᱜ ᱥᱩᱦᱤ ᱵᱟᱠᱷᱟᱱ ᱴᱟᱠᱟ ᱜᱮ ᱚᱠᱚᱭᱟᱜ ᱦᱚᱸ ᱵᱟᱝ ᱚᱰᱚᱠᱚᱜᱼᱟ᱾ ᱢᱟᱨᱟᱝ ᱟᱹᱯᱤᱥᱟᱨ ᱜᱮ ᱠᱟᱱᱟᱭ᱾ ᱞᱚᱪᱷᱱᱟ ᱫᱚ ᱚᱲᱟᱜ ᱵᱮᱱᱟᱣ ᱮ ᱟᱲᱟ ᱯᱟᱴᱟᱭᱮᱫᱟ᱾ ᱟᱫᱚ ᱮᱨᱮᱞ ᱛᱮᱫ ᱴᱷᱮᱱ ᱚᱱᱟᱨᱮ ᱜᱚᱲᱚ ᱧᱟᱢ ᱟᱸᱥ ᱛᱮᱜᱮ ᱦᱤᱨᱤ ᱛᱟᱭ ᱫᱚ᱾ ᱯᱩᱨᱩᱞᱤᱭᱟᱹ ᱛᱤᱱ ᱨᱮᱭ ᱛᱤᱭᱳᱜ ᱠᱮᱫ, ᱩᱱ ᱠᱟᱹᱪᱷᱟᱹᱨᱤ ᱫᱚ ᱪᱷᱩᱴᱤ ᱜᱚᱫ ᱟᱠᱟᱱᱟ᱾ ᱠᱟᱹᱢᱤᱭᱟᱹ ᱠᱚ ᱟᱯᱟᱱ ᱟᱹᱯᱤᱱ ᱠᱚ ᱥᱮᱱ ᱵᱟᱲᱟ ᱜᱚᱫ ᱟᱠᱟᱱᱟ᱾ ᱠᱟᱹᱪᱷᱟᱹᱨᱤ ᱨᱮᱭᱟᱜ ᱜᱟᱫᱮᱞ ᱵᱷᱤᱲ ᱫᱚ ᱵᱷᱟᱸᱜᱚᱲ ᱟᱠᱟᱱᱟ᱾ ᱟᱛᱳ ᱰᱤᱦᱟᱹ ᱨᱮᱱ ᱡᱟᱦᱟᱸᱭ ᱠᱚ ᱠᱟᱹᱢᱤ ᱞᱟᱹᱭ ᱛᱮᱠᱚ ᱦᱮᱡ ᱞᱮᱱᱟ, ᱩᱱᱠᱩ ᱠᱚᱫᱚ ᱨᱩᱣᱟᱹᱲ ᱞᱟᱹᱜᱤᱫ ᱵᱟᱥ ᱠᱚ ᱥᱟᱵ ᱮᱫᱟ᱾ ᱚᱠᱚᱭᱟᱜ ᱫᱚ ᱠᱟᱹᱢᱤ ᱵᱟᱝ ᱦᱩᱭ ᱟᱠᱟᱱ ᱠᱷᱟᱱ ᱜᱟᱯᱟ ᱦᱤᱡᱩᱜ ᱮᱲᱟᱣ ᱞᱟᱹᱜᱤᱫ ᱵᱟᱡᱟᱨ ᱨᱮᱜᱮ ᱛᱟᱦᱮᱱ ᱨᱮᱭᱟᱜ ᱰᱮᱨᱟ ᱠᱚ ᱥᱮᱸᱫᱽᱨᱟ ᱠᱟᱱᱟ᱾ ᱵᱩᱫᱤᱭᱟᱹ ᱫᱚ ᱮᱱᱮᱜᱮ ᱯᱳᱭᱞᱳ ᱧᱮᱞ ᱛᱟᱭ ᱯᱩᱨᱩᱞᱤᱭᱟᱹ ᱫᱚ᱾ ᱠᱟᱹᱪᱷᱟᱹᱨᱤ ᱢᱟ ᱪᱷᱩᱴᱤᱭᱮᱱ, ᱮᱨᱮᱞ ᱛᱮᱫ ᱠᱚᱲᱟ ᱰᱮᱨᱟ ᱛᱷᱚ ᱵᱟᱭ ᱵᱟᱰᱟᱭᱟ, ᱚᱠᱟᱨᱮᱭ ᱯᱟᱸᱡᱟᱭᱮᱭᱟ? ᱠᱟᱹᱪᱷᱟᱹᱨᱤ ᱴᱷᱮᱭᱟᱜ ᱪᱟᱢᱯᱟᱨ ᱥᱤᱨᱤᱥ ᱫᱟᱨᱮ ᱵᱩᱴᱟᱹᱨᱮ ᱢᱤᱫ ᱵᱟᱫᱟᱢ ᱟᱜ ᱟᱹᱠᱷᱨᱤᱧᱤᱡ ᱫᱚ ᱟᱭᱟᱜ ᱥᱟᱱᱟ ᱯᱷᱟᱱᱟ ᱜᱩᱴᱭᱟᱹᱣ ᱠᱟᱛᱮ ᱫᱟᱹᱲ ᱞᱟᱹᱜᱤᱫᱚᱜ ᱠᱟᱱᱟᱭ᱾ ᱩᱱᱤ ᱜᱮ ᱵᱩᱫᱤᱭᱟᱹ ᱫᱚ ᱥᱮᱱ ᱠᱟᱛᱮᱭ ᱠᱩᱞᱤ ᱠᱮᱫᱮᱭᱟ, "ᱟᱪᱪᱷᱟ ᱵᱷᱚᱛᱲᱚ ᱵᱟᱹᱵᱩᱢ ᱵᱟᱲᱟᱭᱮᱭᱟ, ᱱᱚᱰᱮ ᱚᱠᱟᱨᱮ ᱛᱟᱦᱮᱱᱟ?" ᱵᱟᱫᱟᱢ ᱟᱹᱠᱷᱨᱤᱧᱤᱡ ᱫᱚ ᱵᱩᱫᱤᱭᱟᱹᱣᱟᱜ ᱥᱟᱡᱽ ᱠᱚ ᱟᱨ ᱠᱟᱛᱷᱟ ᱠᱚ ᱟᱸᱡᱚᱢ ᱠᱟᱛᱮᱭ ᱵᱩᱡᱽ ᱠᱮᱫᱟ, ᱱᱩᱭ ᱫᱚ ᱟᱛᱳ ᱰᱤᱦᱟᱹ ᱨᱮᱱ ᱢᱤᱫ ᱟᱹᱰᱤ ᱟᱹᱱᱟᱹᱲᱤ ᱦᱚᱲ ᱠᱟᱱᱟᱭ ᱢᱮᱱᱛᱮ᱾ ᱠᱩᱞᱤ ᱨᱩᱣᱟᱹᱲ ᱠᱮᱫᱮᱭᱟᱭ, "ᱵᱷᱚᱛᱲᱚ ᱯᱷᱚᱛᱲᱚ ᱫᱚ ᱤᱧ ᱫᱚ ᱵᱟᱹᱧ ᱵᱟᱰᱟᱭᱟ, ᱪᱮᱫ ᱮ ᱪᱮᱠᱟᱭ ᱛᱮ?" "ᱪᱟᱹᱠᱨᱤᱜᱼᱟᱭ, ᱚᱯᱷᱤᱥᱟᱨ ᱠᱟᱱᱟᱭ, ᱮᱨᱮᱞᱤᱧ ᱠᱚᱲᱟ ᱠᱟᱱᱟᱭ᱾" "ᱱᱤᱛ ᱢᱟ ᱠᱟᱹᱪᱷᱟᱹᱨᱤ ᱪᱷᱩᱴᱤᱭᱮᱱ, ᱚᱠᱟᱨᱮᱢ ᱧᱟᱢᱮᱭᱟ?" "ᱦᱟᱱᱮ ᱦᱟᱱᱟᱴᱟᱜ ᱪᱟ ᱫᱚᱠᱟᱱ ᱠᱩᱞᱤ ᱞᱮᱜᱟᱭᱮᱢ ᱥᱮ, ᱚᱱᱟ ᱫᱚᱠᱟᱱ ᱨᱮᱭᱟᱜ ᱪᱟ ᱜᱮ ᱚᱯᱷᱤᱥᱟᱨ ᱠᱚᱴᱷᱮᱱ ᱫᱚ ᱪᱟᱞᱟᱜᱼᱟ, ᱚᱱᱟᱛᱮ ᱩᱱᱠᱩ ᱫᱚᱠᱚ ᱵᱟᱰᱟᱭ ᱫᱟᱲᱮᱭᱟᱜᱼᱟ᱾" ᱪᱟ ᱫᱚᱠᱟᱱ ᱛᱮ ᱥᱮᱱ ᱠᱟᱛᱮ, "ᱵᱷᱚᱛᱲᱚ ᱵᱟᱹᱵᱩ ᱯᱮ ᱵᱟᱰᱟᱭᱮᱭᱟ? ᱱᱚᱰᱮᱭ ᱪᱟᱹᱠᱨᱤᱜᱼᱟ, ᱚᱯᱷᱤᱥᱟᱨ ᱠᱟᱱᱟᱭ, ᱮᱨᱮᱞᱤᱧ ᱠᱚᱲᱟ ᱠᱟᱱᱟᱭ᱾" "ᱠᱟᱹᱪᱷᱟᱹᱨᱤ ᱨᱮᱢᱟ ᱟᱹᱰᱤ ᱜᱟᱱ ᱠᱚ ᱪᱟᱹᱠᱨᱤᱜ ᱠᱟᱱ, ᱚᱯᱷᱤᱥᱟᱨ ᱦᱚᱸ ᱟᱹᱰᱤ ᱜᱟᱱ ᱜᱮ ᱢᱮᱱᱟᱜ ᱠᱚᱣᱟ, ᱩᱠᱩᱨ ᱵᱷᱚᱛᱲᱚ ᱵᱟᱹᱵᱩ ᱢᱮᱱᱛᱮ ᱛᱚ ᱵᱟᱞᱮ ᱵᱟᱰᱟᱭᱟ᱾" "ᱦᱟᱞᱮ ᱜᱮᱭ ᱵᱚᱫᱞᱤ ᱦᱮᱡ ᱟᱠᱟᱱᱟ, ᱡᱩᱢᱤ ᱡᱟᱭᱜᱟ ᱨᱮᱭᱟᱜ ᱴᱟᱠᱟᱭ ᱮᱢᱟ ᱠᱚᱣᱟ᱾ ᱞᱟᱦᱟ ᱛᱮᱫᱚ ᱟᱹᱰᱤ ᱥᱟᱺᱜᱤᱧ ᱨᱮᱭ ᱛᱟᱦᱮᱸ ᱠᱟᱱᱟ᱾" ᱫᱚᱠᱟᱱᱤ ᱫᱚ ᱟᱡ ᱨᱮᱱ ᱠᱟᱹᱢᱤᱭᱟᱹ ᱠᱚ ᱥᱮᱫ ᱠᱚᱭᱚᱜ ᱠᱟᱛᱮᱭ ᱢᱮᱱ ᱠᱮᱫᱟ, "ᱛᱚᱵᱮ ᱪᱮᱫ ᱴᱩᱰᱩ ᱥᱟᱦᱮᱵᱟᱜ ᱠᱟᱛᱷᱟᱭ ᱢᱮᱱ ᱮᱫᱟ?" ᱵᱩᱫᱤᱭᱟᱹᱭ ᱢᱮᱱ ᱚᱪᱚᱭᱮᱱᱟ, "ᱠᱟᱹᱪᱷᱟᱹᱨᱤ ᱨᱮ ᱢᱤᱫᱴᱮᱱ ᱪᱟᱯᱨᱟᱥᱤ ᱢᱮᱱᱟᱭᱟ, ᱦᱟᱱᱮ ᱛᱚᱨᱟ ᱢᱤᱫᱴᱮᱱ ᱟᱨᱟᱜ ᱜᱮ ᱚᱞ ᱵᱟᱝ ᱧᱮᱞᱚᱜ ᱠᱟᱱᱟ? ᱚᱸᱰᱮ ᱜᱮ ᱫᱩᱣᱟᱹᱨ ᱢᱮᱱᱟᱜᱼᱟ᱾ ᱚᱱᱟ ᱫᱩᱣᱟᱹᱨ ᱴᱷᱮᱱ ᱜᱮᱭ ᱫᱩᱲᱩᱵ ᱛᱟᱦᱮᱱᱟ ᱪᱟᱯᱨᱟᱥᱤ, ᱩᱱᱤ ᱫᱚᱭ ᱞᱟᱹᱭ ᱫᱟᱲᱮᱭᱟᱢᱟ᱾" ᱵᱩᱫᱤᱭᱟᱹ ᱫᱚ ᱚᱸᱰᱮ ᱥᱮᱱ ᱠᱟᱛᱮ ᱪᱟᱯᱨᱟᱥᱤᱭ ᱠᱩᱞᱤ ᱠᱮᱫᱮᱭᱟ, "ᱵᱷᱚᱛᱲᱚ ᱴᱩᱰᱩ ᱢᱮᱱᱛᱮ ᱡᱟᱦᱟᱸᱭ ᱚᱯᱷᱤᱥᱟᱨᱮ ᱵᱟᱰᱟᱭ ᱠᱚ ᱠᱷᱟᱱ?" ᱪᱟᱯᱨᱟᱥᱤ ᱫᱚ ᱛᱷᱟᱢᱟᱠᱩᱨ ᱵᱮᱱᱟᱣ ᱵᱮᱱᱟᱣ ᱛᱮ ᱟᱡ ᱠᱷᱟᱹᱛᱤᱨ ᱟᱲᱟᱝ ᱛᱮᱭ ᱢᱮᱱ ᱠᱮᱫᱟ, "ᱵᱟᱝ", ᱢᱮᱱ ᱠᱟᱛᱮ ᱛᱷᱟᱢᱟᱠᱩᱨᱮ ᱛᱟᱯᱟᱜ ᱠᱮᱫᱟ ᱟᱨ ᱠᱚᱭᱚᱜ ᱟᱠᱟᱫᱟᱭ ᱯᱷᱟᱨᱟᱠ ᱧᱚᱜ ᱨᱮ ᱜᱤᱫᱽᱨᱟᱹ ᱠᱚ ᱮᱱᱮᱡ ᱠᱟᱱ ᱥᱮᱫ᱾ ᱟᱡ ᱠᱟᱛᱷᱟᱭ ᱟᱡ ᱥᱩᱨ ᱨᱮ ᱚᱠᱚᱭ ᱜᱮ ᱵᱟᱹᱱᱩᱜ ᱠᱚ ᱞᱮᱠᱟ᱾ ᱪᱟ ᱫᱚᱠᱟᱱ ᱨᱮ ᱜᱤᱫᱽᱨᱟᱹ ᱦᱚᱸ ᱫᱚᱠᱟᱱᱤ ᱜᱮ ᱛᱟᱭᱚᱢ ᱛᱟᱭᱚᱢ ᱛᱮᱭ ᱵᱷᱮᱡᱟ ᱟᱠᱟᱫᱮᱭᱟ ᱪᱟᱯᱨᱟᱥᱤ ᱞᱟᱹᱭᱟᱭ, ᱯᱟᱥᱮᱫ ᱫᱚ ᱩᱱᱤ ᱦᱚᱲ ᱫᱚ ᱴᱩᱰᱩ ᱥᱟᱦᱮᱵᱟᱜ ᱠᱟᱛᱷᱟ ᱜᱮᱭ ᱢᱮᱱᱮᱫ ᱢᱮᱱᱛᱮ᱾ ᱪᱟᱯᱨᱟᱥᱤ ᱫᱚ ᱴᱩᱰᱩ ᱥᱟᱦᱮᱵ ᱟᱸᱡᱚᱢ ᱠᱟᱛᱮᱭ ᱪᱤᱠᱤᱡ ᱛᱤᱸᱜᱩ ᱜᱚᱫ ᱮᱱᱟ ᱟᱨ ᱪᱮᱴᱷᱟ ᱥᱟᱺᱦᱤᱡ ᱮ ᱠᱩᱞᱤ ᱠᱮᱫᱮᱭᱟ, "ᱴᱩᱰᱩ ᱥᱟᱦᱮᱵᱟᱜ ᱠᱟᱛᱷᱟᱢ ᱢᱮᱱ ᱮᱫᱟ?" ᱵᱩᱫᱤᱭᱟᱹ ᱢᱟ ᱵᱟᱭ ᱵᱟᱰᱟᱭ ᱵᱷᱚᱛᱲᱚ ᱜᱮ ᱩᱱᱠᱩ ᱫᱚ ᱴᱩᱰᱩ ᱥᱟᱦᱮᱵ ᱠᱚ ᱢᱮᱛᱟᱭᱟ ᱢᱮᱱᱛᱮ᱾ ᱛᱚᱵᱮ ᱦᱮᱸ, ᱵᱷᱚᱛᱲᱚ ᱦᱚᱸᱭ ᱴᱩᱰᱩ ᱠᱟᱱ ᱜᱮᱭᱟ᱾ ᱟᱫᱚ ᱟᱹᱣᱦᱟᱹ ᱜᱮᱭ ᱦᱮᱸᱭ ᱥᱟᱭ ᱟᱫᱟ᱾ ᱪᱟᱯᱨᱟᱥᱤ ᱫᱚ ᱡᱟᱦᱟᱱᱤᱡ ᱛᱟᱱᱟᱜ ᱮ ᱛᱳᱲ ᱠᱮᱫᱮ ᱞᱮᱠᱟ ᱯᱤᱰᱜᱟᱹᱣ ᱵᱚᱞᱚ ᱜᱚᱫ ᱮᱱᱟᱭ ᱵᱷᱤᱛᱨᱤ ᱥᱮᱫ ᱟᱨ ᱵᱮᱡᱟᱨ ᱛᱮ ᱮᱜᱮᱨ ᱟᱲᱟᱝ ᱛᱮ ᱢᱮᱱ ᱢᱮᱱᱛᱮᱭ ᱩᱰᱩᱠᱚᱜ ᱠᱟᱱᱟ, "ᱞᱟᱹᱭᱟᱢ ᱛᱚ ᱴᱩᱰᱩ ᱥᱟᱦᱮᱵ ᱢᱮᱱᱛᱮ᱾ ᱚᱠᱟᱨᱮ ᱪᱮᱫ ᱵᱷᱚᱛᱲᱚ ᱯᱷᱚᱛᱲᱚ ᱠᱚᱢ ᱞᱟᱹᱭ ᱮᱫᱟ? ᱤᱧ ᱫᱚ ᱪᱮᱠᱟᱛᱤᱧ ᱵᱩᱡᱟ?" ᱴᱩᱰᱩ ᱥᱟᱦᱮᱵ ᱠᱟᱛᱷᱟ ᱛᱮᱜᱮ ᱪᱟᱯᱨᱟᱥᱤ ᱫᱚ ᱵᱚᱛᱚᱨ ᱟᱠᱟᱱ ᱞᱮᱠᱟᱭ ᱧᱮᱞᱚᱜ ᱠᱟᱱᱟ᱾ ᱪᱟᱯᱨᱟᱥᱤᱭ ᱢᱮᱱ ᱠᱮᱫᱟ, "ᱫᱮᱞᱟᱝ, ᱩᱱᱤᱭᱟᱜ ᱠᱳᱣᱟᱴᱟᱨ ᱛᱤᱧ ᱤᱫᱤ ᱦᱚᱴᱚ ᱠᱟᱢᱟ᱾" ᱪᱟᱞᱟᱜ ᱪᱟᱞᱟᱜ ᱪᱟᱯᱨᱟᱥᱤ ᱫᱚ ᱟᱹᱰᱤ ᱞᱮᱠᱟᱱ ᱠᱟᱛᱷᱟ, ᱜᱩᱱ ᱮᱢᱟᱱ ᱴᱩᱰᱩ ᱥᱟᱦᱮᱵᱟᱜ ᱮ ᱞᱟᱹᱭ ᱤᱫᱤᱭᱮᱫᱟ᱾ ᱟᱭᱟᱜ, ᱢᱟᱱᱮ ᱵᱩᱫᱤᱭᱟᱹᱣᱟᱜ ᱮᱴᱠᱮᱴᱚᱬᱮ ᱦᱩᱭᱮᱱ ᱛᱟᱭ ᱯᱟᱥᱮᱡ, ᱚᱱᱟ ᱠᱚᱭ ᱠᱩᱞᱤ ᱤᱫᱤᱭᱮ ᱠᱟᱱᱟ᱾ ᱪᱟᱯᱨᱟᱥᱤᱭᱟᱜ ᱚᱝ ᱵᱷᱚᱝ ᱧᱮᱞ ᱠᱟᱛᱮ ᱢᱤᱫ ᱟᱹᱱᱟᱹᱲᱤ ᱨᱟᱹᱥᱠᱟᱹ ᱥᱮᱛᱮᱧ ᱟᱫᱮᱭᱟ ᱵᱩᱫᱤᱭᱟᱹ᱾ ᱴᱩᱰᱩ ᱥᱟᱦᱮᱵᱽ ᱫᱚ ᱱᱩᱠᱩ ᱨᱮᱱ ᱡᱚᱢ ᱨᱟᱡᱟ ᱦᱚᱸ, ᱪᱟᱸᱫᱚ ᱵᱚᱸᱜᱟ ᱦᱚᱸ, ᱵᱟᱠᱷᱟᱱ ᱪᱟᱜ ᱩᱱᱟᱹᱜ ᱵᱚᱛᱚᱨ ᱫᱚ? ᱟᱨ ᱟᱡ ᱠᱷᱟᱱ ᱴᱩᱰᱩ ᱥᱟᱦᱮᱵᱽ ᱨᱮᱱ ᱛᱮᱧᱟᱝ ᱛᱮᱫ᱾ ᱩᱭᱦᱟᱹᱨ ᱠᱟᱛᱮ ᱪᱷᱟᱹᱛᱤ ᱫᱚ ᱚᱥᱟᱨ ᱜᱚᱫᱚᱜ ᱠᱟᱱ ᱛᱟᱭᱟ᱾ ᱢᱤᱫ ᱡᱚᱠᱷᱮᱡ ᱫᱚ ᱪᱩᱯᱥᱟᱹᱣ ᱜᱚᱫᱚᱜ ᱠᱟᱱ ᱛᱟᱭᱟ ᱞᱟᱡᱟᱣ ᱛᱮ᱾ ᱛᱤᱱ ᱨᱮᱭ ᱩᱭᱦᱟᱹᱨ ᱮᱫᱟ, ᱩᱱ ᱢᱟᱨᱟᱝ ᱥᱟᱦᱮᱵᱽ ᱨᱮᱱ ᱛᱮᱧᱟᱝ ᱛᱮᱫ ᱦᱩᱭ ᱠᱟᱛᱮ ᱦᱚᱸ ᱪᱮᱫ ᱞᱮᱠᱟᱭ ᱠᱩᱠᱞᱤ ᱠᱟᱱᱟ ᱢᱟᱥᱮ, ᱪᱷᱤ! ᱥᱟᱡᱽ ᱠᱚᱢᱟ ᱪᱟᱯᱨᱟᱥᱤᱭᱟᱜ ᱠᱷᱚᱱ ᱦᱚᱸ ᱟᱹᱰᱤ ᱱᱤᱫᱷᱟᱹᱱ᱾ ᱟᱨᱦᱚᱸᱭ ᱞᱟᱡᱟᱜ ᱠᱟᱱᱟ ᱫᱤᱥᱟᱹ ᱠᱟᱛᱮ ᱡᱮ ᱱᱩᱭ ᱪᱟᱯᱨᱟᱥᱤ ᱫᱚ ᱱᱟᱦᱟᱜ ᱴᱩᱰᱩ ᱥᱟᱦᱮᱵᱽ ᱴᱷᱮᱱ ᱟᱭᱟᱜ ᱟᱹᱱᱟᱹᱲᱤ ᱛᱮᱫ ᱜᱮᱭ ᱡᱟᱹᱦᱤᱨᱟ᱾ ᱠᱚᱣᱟᱴᱟᱨ ᱠᱤᱱ ᱛᱤᱭᱟᱹᱜ ᱠᱮᱫᱟ᱾ ᱪᱟᱯᱨᱟᱥᱤ ᱫᱚ ᱠᱚᱞᱤᱝ ᱵᱮᱞ ᱮ ᱞᱤᱱ ᱠᱮᱫᱟ᱾ ᱵᱩᱫᱤᱭᱟᱹ ᱫᱚ ᱪᱮᱫ ᱦᱚᱸ ᱵᱟᱭ ᱵᱩᱡᱽ ᱧᱟᱢ ᱟᱠᱟᱫᱟ, ᱠᱷᱟᱹᱞᱤ ᱪᱟᱯᱨᱟᱥᱤ ᱛᱮᱸᱜᱳ ᱜᱮᱭ ᱧᱮᱞᱮ ᱠᱟᱱᱟ᱾ ᱦᱚᱦᱚ ᱦᱚᱸ ᱵᱟᱭ ᱦᱚᱦᱚᱭᱮᱫᱟ᱾ ᱡᱟᱹᱱᱤᱡ ᱮ ᱵᱚᱛᱚᱨᱚᱜ ᱠᱟᱱᱟ᱾ ᱥᱟᱦᱟᱥ ᱮ ᱥᱟᱧᱪᱟᱣ ᱮᱫᱟ᱾ ᱤᱱᱟᱹ ᱛᱟᱠ ᱨᱮ ᱟᱡ ᱜᱮ ᱴᱩᱰᱩ ᱥᱟᱦᱮᱵᱽ ᱥᱟᱶ ᱞᱟᱦᱟᱛᱮᱭ ᱧᱮᱯᱮᱞᱚᱜ ᱢᱚᱱᱮ ᱠᱟᱛᱮ ᱡᱷᱤᱡ ᱡᱟᱱᱞᱟ ᱨᱮᱭᱟᱜ ᱯᱚᱨᱫᱟ ᱥᱟᱦᱟ ᱠᱟᱛᱮ ᱵᱷᱤᱛᱨᱤ ᱥᱮᱫ ᱮ ᱠᱚᱭᱚᱜ ᱧᱮᱞ ᱮᱫᱟ᱾ ᱪᱟᱯᱨᱟᱥᱤᱭ ᱫᱤᱥᱟᱹ ᱜᱚᱫ ᱠᱮᱫᱮ ᱛᱮ ᱚᱨ ᱥᱟᱦᱟ ᱠᱮᱫᱮᱭᱟᱭ, ᱢᱮᱛᱟᱫᱮᱭᱟᱭ, "ᱪᱷᱤ, ᱥᱟᱦᱮᱵᱟᱜ ᱠᱚᱣᱟᱴᱟᱨ, ᱡᱟᱱᱟᱞᱟ ᱦᱚᱨ ᱛᱮᱫᱚ ᱵᱟᱠᱚ ᱠᱚᱭᱚᱜᱟ, ᱪᱮᱫᱟᱜ ᱮᱢ ᱠᱚᱭᱚᱜ ᱮᱫᱟ?" ᱩᱱ ᱛᱮᱜᱮ ᱴᱩᱰᱩ ᱥᱟᱦᱮᱵᱽ ᱥᱤᱞᱯᱤᱧ ᱫᱚᱭ ᱡᱷᱤᱡ ᱜᱚᱫ ᱠᱮᱫᱟ᱾ ᱧᱮᱞᱮᱫ ᱠᱤᱱ ᱫᱚ ᱟᱡ ᱛᱮᱭᱟᱝ ᱟᱨ ᱪᱟᱯᱨᱟᱥᱤ᱾ ᱪᱟᱯᱨᱟᱥᱤ ᱫᱚ ᱧᱮᱞ ᱛᱚᱨᱟ ᱠᱷᱟᱹᱨᱟᱹᱭ ᱛᱤᱸᱜᱩ ᱠᱟᱛᱮ ᱟᱪᱠᱟ ᱮᱯᱮᱞ ᱠᱮᱫ ᱞᱮᱠᱟ ᱡᱚᱡᱚᱢ ᱛᱤ ᱢᱚᱞᱚᱝ ᱨᱮᱭ ᱵᱷᱤᱲᱟᱹᱣ ᱜᱚᱫ ᱠᱮᱫᱟ᱾ ᱥᱟᱦᱮᱵᱽ ᱫᱚ ᱪᱟᱯᱨᱟᱥᱤ ᱵᱤᱫᱟᱹᱭ ᱠᱟᱫᱮᱭᱟ ᱫᱚᱠᱟᱱ ᱥᱮᱫ ᱛᱮ ᱪᱟᱞᱟᱜ ᱢᱮᱱ ᱠᱟᱛᱮ᱾ ᱟᱡ ᱛᱮᱭᱟᱝ ᱫᱚ ᱵᱷᱤᱛᱨᱤ ᱥᱮᱫ ᱮ ᱦᱚᱦᱚ ᱟᱫᱮᱭᱟᱭ᱾ ᱠᱚᱣᱟᱴᱟᱨ ᱨᱮᱭᱟᱜ ᱫᱚ ᱥᱟᱱᱟᱢᱟᱜ ᱜᱮ ᱵᱩᱫᱤᱭᱟᱹᱣᱟᱜ ᱢᱮᱫ ᱛᱮᱫᱚ ᱯᱳᱭᱞᱳ ᱧᱮᱞᱚᱜ ᱠᱟᱱᱟ᱾ ᱚᱱᱟ ᱫᱚ ᱥᱟᱦᱮᱵᱽ ᱦᱚᱸᱭ ᱵᱟᱰᱟᱭᱟ, ᱵᱩᱫᱤᱭᱟᱹ ᱦᱚᱸ᱾ ᱚᱱᱟᱛᱮ ᱯᱳᱭᱞᱳ ᱨᱮᱜᱮ ᱴᱩᱰᱩ ᱥᱟᱦᱮᱵᱽ ᱢᱤᱫ ᱢᱤᱫ ᱛᱮᱭ ᱩᱫᱩᱜ ᱴᱷᱟᱹᱣᱠᱟᱹ ᱟᱫᱮᱭᱟ᱾ ᱠᱷᱟᱱ ᱛᱤ ᱡᱟᱸᱜᱟ ᱟᱹᱨᱩᱵ ᱯᱷᱟᱨᱪᱟ ᱠᱟᱛᱮ ᱵᱩᱜᱤ ᱡᱩᱫᱟᱹ ᱠᱤᱱ ᱠᱩᱯᱞᱤ ᱵᱟᱲᱟᱭᱮᱱᱟ᱾ ᱵᱩᱫᱤᱭᱟᱹ ᱫᱚ ᱟᱭᱟᱜ ᱠᱚᱣᱟᱴᱟᱨ ᱯᱟᱸᱡᱟ ᱨᱮᱭᱟᱜ ᱥᱟᱹᱵᱟᱹᱥᱤᱭᱟᱹ ᱠᱟᱛᱷᱟ ᱵᱟᱝ ᱞᱟᱹᱭ ᱠᱟᱛᱮ ᱵᱟᱭ ᱛᱟᱦᱮᱸ ᱫᱟᱲᱮᱭᱟᱫᱟ᱾ ᱩᱱᱜᱮᱭ ᱞᱟᱹᱭ ᱤᱫᱤ ᱠᱮᱫᱟ ᱟᱹᱰᱤ ᱜᱚᱨᱚᱵ ᱟᱨ ᱨᱟᱹᱥᱠᱟᱹ ᱥᱟᱞᱟᱜ, ᱟᱨ ᱴᱩᱰᱩ ᱥᱟᱦᱮᱵᱽ ᱠᱷᱟᱱ ᱟᱸᱡᱚᱢ ᱤᱫᱤᱭᱮᱫᱟᱭ ᱵᱮᱡᱟᱨ ᱥᱟᱞᱟᱜ᱾ ᱟᱫᱚᱢ ᱟᱫᱚᱢ ᱴᱷᱮᱱ ᱫᱚ ᱵᱩᱫᱤᱭᱟᱹ ᱞᱟᱹᱭ ᱞᱟᱹᱭᱛᱮ ᱠᱷᱟᱜ ᱠᱷᱟᱜ ᱮ ᱞᱟᱸᱫᱟ ᱜᱚᱫ ᱮᱫᱟ᱾ ᱴᱩᱰᱩ ᱥᱟᱦᱮᱵᱽ ᱦᱚᱸ ᱱᱟᱥᱮᱱᱟᱜ ᱮ ᱢᱮᱥᱠᱚᱡ ᱧᱚᱜ ᱟᱜ ᱠᱟᱱᱟ᱾ ᱤᱱᱟᱹᱜ ᱛᱮᱜᱮ ᱪᱟ ᱦᱮᱡ ᱮᱱᱟ᱾ ᱪᱟ ᱧᱩ ᱧᱩ ᱛᱮ ᱴᱩᱰᱩ ᱥᱟᱦᱮᱵᱽ ᱫᱚᱭ ᱢᱮᱱᱮᱫᱟ, "ᱟᱢ ᱫᱚ ᱟᱠᱟᱴ ᱫᱷᱤᱨᱤ ᱥᱟᱱᱛᱟᱲ ᱠᱟᱱᱟᱢ ᱦᱚ ᱛᱮᱭᱟᱝ᱾" ᱵᱩᱫᱤᱭᱟᱹ ᱫᱚ ᱟᱹᱰᱤ ᱨᱟᱹᱥᱠᱟᱹ ᱥᱟᱞᱟᱜ ᱚᱱᱟ ᱠᱟᱛᱷᱟ ᱵᱟᱹᱦᱩ ᱠᱟᱛᱮᱭ ᱞᱟᱸᱫᱟ ᱠᱮᱫᱟ᱾ ᱟᱡ ᱵᱩᱡᱽ ᱫᱚ ᱟᱹᱱᱟᱹᱲᱤ ᱡᱟᱭᱜᱟ ᱨᱮ ᱯᱟᱸᱡᱟ ᱧᱟᱢ ᱫᱟᱲᱮᱭᱟᱫᱮ ᱛᱮ ᱫᱷᱤᱨᱤ ᱥᱟᱱᱛᱟᱲ ᱫᱚᱭ ᱢᱮᱛᱟᱭ ᱠᱟᱱᱟ᱾ ᱴᱩᱰᱩ ᱥᱟᱦᱮᱵᱽ ᱦᱚᱸ ᱛᱮᱧᱟᱝ ᱛᱮᱫᱟᱜ ᱨᱟᱹᱥᱠᱟᱹ ᱧᱮᱞ ᱠᱟᱛᱮᱭ ᱵᱩᱡᱽ ᱠᱮᱫᱟ, ᱵᱩᱫᱤᱭᱟᱹ ᱫᱚ ᱫᱷᱤᱨᱤ ᱥᱟᱱᱛᱟᱲ ᱠᱟᱛᱷᱟ ᱫᱚ ᱢᱤᱫ ᱥᱟᱹᱵᱟᱹᱥᱤᱭᱟᱹ ᱠᱟᱛᱷᱟ ᱢᱮᱱᱛᱮᱭ ᱢᱚᱱᱮ ᱟᱠᱟᱫᱟᱭ᱾ ᱢᱮᱛᱟᱫᱮᱭᱟᱭ, "ᱵᱩᱡᱽ ᱠᱮᱫᱟᱢ ᱦᱳ, ᱥᱩᱠᱨᱤ ᱫᱚ ᱨᱟᱹᱜᱤ ᱛᱮ ᱤᱡ ᱛᱮᱢ ᱪᱟᱯᱟᱫ ᱞᱮ ᱨᱮᱦᱚᱸ ᱢᱚᱱᱮᱭᱟᱭ ᱡᱚᱢᱟᱜ ᱜᱮᱠᱚ ᱮᱢᱟᱫᱤᱧᱟ᱾" ᱵᱩᱫᱤᱭᱟᱹ ᱫᱚ ᱱᱤᱭᱟᱹ ᱫᱷᱟᱣ ᱦᱚᱸ ᱞᱟᱸᱫᱟ ᱠᱟᱛᱮ ᱜᱮᱭ ᱦᱮᱸ ᱥᱟᱭᱟᱫᱟ᱾ "ᱠᱷᱟᱱ ᱟᱢ ᱦᱚᱸ ᱥᱩᱠᱨᱤ ᱞᱮᱠᱟᱜᱮ," ᱢᱮᱱ ᱠᱮᱫᱟᱭ ᱥᱟᱦᱮᱵᱽ᱾ ᱵᱩᱫᱤᱭᱟᱜ ᱢᱮᱫᱦᱟ ᱨᱮᱫᱚ ᱞᱟᱡᱟᱣ ᱨᱮᱭᱟᱜ ᱟᱦᱞᱟ ᱧᱮᱞ ᱮᱱᱟ᱾ ᱢᱮᱱ ᱠᱮᱫᱟᱭ, "ᱟᱯᱮ ᱛᱩᱞᱩᱡ ᱠᱤ ᱟᱨ ᱟᱞᱮ ᱠᱟᱛᱷᱟ ᱛᱮᱞᱮ ᱫᱟᱲᱮᱭᱟᱜᱼᱟ? ᱟᱯᱮ ᱫᱚ ᱩᱱ ᱛᱤᱨᱤᱡ ᱟᱯᱤᱥᱟᱨ᱾" ᱴᱩᱰᱩ ᱥᱟᱦᱮᱵᱮ ᱢᱮᱱ ᱠᱮᱫᱟ, "ᱩᱱᱟᱹᱜ ᱥᱟᱴ ᱦᱟᱹᱨᱮᱢ ᱵᱟᱛᱟᱣ ᱞᱮᱠᱷᱟᱱ ᱫᱚ ᱦᱳ, ᱠᱟᱛᱷᱟ ᱜᱮ ᱢᱩᱪᱟᱹᱫ ᱮᱱ ᱫᱚ᱾ ᱪᱮᱫ ᱟᱫᱚ ᱞᱟᱝ ᱜᱟᱞᱢᱟᱨᱟᱣᱟ? ᱟᱪᱪᱷᱟ, ᱞᱟᱸᱜᱟ ᱦᱮᱡ ᱟᱠᱟᱱᱟᱢ, ᱡᱤᱨᱟᱹᱣ ᱞᱮᱱ ᱢᱮ᱾ ᱛᱩᱯᱩᱱᱟᱢ, ᱮᱸᱰᱮᱠᱷᱟᱱ ᱫᱤᱥᱟᱹᱭᱮᱫᱟᱢ, ᱚᱱᱮ ᱚᱱᱟᱴᱟᱜ ᱫᱚ ᱛᱩᱯᱩᱱ ᱚᱲᱟᱜ᱾ ᱠᱮᱫᱳᱜ ᱠᱟᱛᱮ ᱱᱟᱦᱟᱜ ᱞᱟᱝ ᱜᱟᱞᱢᱟᱨᱟᱣᱟ, ᱵᱟᱝ ᱥᱮ?" ᱴᱩᱰᱩ ᱥᱟᱦᱮᱵᱽ ᱫᱚ ᱠᱚᱣᱟᱴᱟᱨ ᱨᱮ ᱮᱠᱞᱟ ᱜᱮᱭ ᱛᱟᱦᱮᱱᱟ᱾ ᱤᱥᱤᱱ ᱟᱨᱚ ᱠᱚᱫᱚ ᱵᱟᱦᱨᱮ ᱨᱮ ᱢᱮᱱᱟᱜ ᱫᱚᱠᱟᱱ ᱨᱮᱜᱮ ᱦᱩᱭᱩᱜ ᱛᱟᱭᱟ ᱟᱨ ᱠᱚ ᱟᱹᱜᱩᱣᱟᱭᱟ᱾ ᱠᱮᱫᱳᱜ ᱵᱟᱲᱟ ᱠᱟᱛᱮ ᱴᱩᱰᱩ ᱥᱟᱦᱮᱵᱮ ᱢᱮᱱ ᱠᱮᱫᱟ, "ᱮ ᱦᱳ, ᱞᱟᱸᱜᱟ ᱟᱠᱟᱱ ᱠᱷᱟᱱᱮᱢ ᱢᱟ ᱡᱟᱹᱯᱤᱫ ᱢᱮ, ᱥᱮ ᱜᱟᱞᱢᱟᱨᱟᱣ ᱟᱞᱟᱝ?" ᱵᱩᱫᱤᱭᱟᱹ, "ᱜᱟᱞᱢᱟᱨᱟᱣ ᱞᱮᱜᱮ ᱞᱟᱝ, ᱡᱟᱹᱯᱤᱫ ᱟᱹᱣᱨᱤ ᱦᱤᱡᱩᱜ ᱦᱟᱹᱵᱤᱡ᱾" ᱴᱩᱰᱩ ᱥᱟᱦᱮᱵᱽ ᱫᱚ ᱜᱟᱞᱢᱟᱨᱟᱣ ᱛᱟᱞᱟᱛᱮ ᱛᱮᱧᱟᱝ ᱛᱮᱫ ᱮ ᱥᱤᱠᱷᱟᱹᱣ ᱮ ᱞᱟᱹᱜᱤᱫᱚᱜ ᱠᱟᱱᱟ᱾ ᱢᱮᱱ ᱠᱮᱫᱟᱭ, "ᱮ ᱦᱳ, ᱦᱚᱞᱟ ᱢᱟᱫᱷᱮᱨᱟᱜ ᱠᱟᱛᱷᱟ ᱜᱮ ᱢᱤᱫᱴᱮᱱ ᱟᱸᱡᱚᱢ ᱢᱮ, ᱞᱟᱹᱭᱟᱢ ᱠᱟᱹᱱᱟᱹᱧ᱾ ᱦᱮᱸ, ᱢᱟᱦᱟᱫᱮᱨ ᱦᱤᱞᱳᱜ ᱠᱟᱱ ᱜᱮᱭᱟ᱾ ᱟᱯᱤᱥ ᱨᱮᱭᱟᱜ ᱠᱷᱟᱛᱟ ᱨᱮ ᱧᱮᱞ ᱧᱮᱞᱛᱮ ᱢᱤᱫᱴᱷᱮᱱ ᱢᱟᱡᱷᱟ ᱢᱟᱹᱡᱷᱤ ᱧᱩᱛᱩᱢᱤᱧ ᱧᱟᱢ ᱠᱮᱫᱟ᱾ ᱯᱳᱭᱞᱳ ᱫᱚ ᱤᱧ ᱦᱚᱸ ᱵᱟᱹᱧ ᱵᱩᱡᱽ ᱫᱟᱲᱮᱭᱟᱜ ᱛᱟᱦᱮᱸᱫ ᱡᱮ ᱚᱱᱟ ᱫᱚ ᱦᱚᱲᱟᱜ ᱧᱩᱛᱩᱢ ᱠᱟᱱᱟ ᱢᱮᱱᱛᱮ᱾ ᱦᱚᱞᱟ ᱮᱱᱟᱧ ᱵᱩᱡᱽ ᱠᱮᱫᱟ ᱡᱮ ᱧᱩᱛᱩᱢ ᱫᱚ ᱢᱟᱹᱡᱷᱤ᱾ ᱵᱟᱝᱞᱟ ᱯᱟᱹᱨᱥᱤ ᱛᱮ ᱵᱟᱝ ᱚᱞᱚᱜ ᱛᱮ ᱚᱱᱠᱟ ᱫᱚ ᱚᱞ ᱟᱠᱟᱱᱟ ᱟᱨ ᱱᱚᱛᱮᱱ ᱠᱚ ᱦᱚᱲ ᱫᱚ ᱢᱟᱹᱡᱷᱤ ᱠᱚ ᱚᱞᱚᱜᱼᱟ᱾ ᱟᱫᱚ ᱮᱸᱰᱮ ᱠᱷᱟᱱ ᱢᱟᱡᱷᱟ ᱢᱟᱹᱡᱷᱤ ᱜᱮ ᱦᱩᱭᱮᱱᱟ᱾ ᱟᱹᱰᱤ ᱠᱤᱥᱟᱹᱬ ᱦᱚᱲ ᱦᱳ, ᱠᱚᱢᱯᱮᱱᱥᱮᱥᱟᱱ ᱴᱟᱠᱟᱭ ᱧᱟᱢ ᱮᱫᱟ ᱥᱮ, ᱵᱩᱡᱮᱫ ᱜᱮᱭᱟᱢ? ᱦᱮᱸ, ᱧᱮᱞ ᱠᱮᱫ ᱫᱩᱧ ᱵᱟᱨ ᱯᱮ ᱫᱷᱟᱣ ᱥᱩᱱᱟᱱᱤ ᱨᱮ ᱵᱟᱭ ᱦᱟᱹᱡᱤᱨ ᱟᱠᱟᱱᱟ᱾ ᱚᱱᱟᱛᱮ ᱴᱟᱠᱟ ᱫᱚ ᱟᱹᱣᱨᱤ ᱧᱟᱢᱟ᱾ ᱢᱚᱱᱮᱨᱮ ᱦᱤᱫᱤᱡ ᱡᱟᱱᱟᱢ ᱟᱹᱫᱤᱧᱟ, ᱩᱱᱤ ᱫᱚ ᱪᱮᱫ ᱞᱮᱠᱟᱱ ᱦᱚᱲ ᱵᱷᱟᱞᱟ? ᱴᱟᱠᱟᱭ ᱧᱟᱢᱟ, ᱮᱱᱦᱚᱸ ᱵᱟᱭ ᱦᱟᱹᱡᱤᱨᱚᱜ ᱠᱟᱱᱟ ᱪᱮᱫᱟᱜ? ᱥᱮ ᱡᱟᱦᱟᱸᱭ ᱠᱚ ᱵᱷᱤᱲᱠᱟᱹᱣ ᱟᱠᱟᱫᱮᱭᱟ? ᱚᱱᱟᱜᱮ ᱚᱠᱚᱭ ᱢᱮᱱ ᱠᱮ? ᱵᱩᱡᱽ ᱞᱟᱹᱜᱤᱫ ᱛᱮ ᱦᱚᱞᱟ ᱜᱮ ᱤᱧᱨᱮᱱ ᱢᱤᱫ ᱠᱮᱨᱟᱱᱤ ᱟᱛᱮ ᱩᱱᱤᱭᱟᱜ ᱚᱲᱟᱜ ᱤᱧ ᱥᱮᱱ ᱞᱮᱱᱟ᱾ ᱵᱟᱭ ᱧᱟᱢ ᱞᱮᱱᱟ᱾ ᱵᱟᱝᱢᱟ ᱥᱤᱢ ᱛᱩᱯᱩᱫ ᱮ ᱥᱮᱱ ᱟᱠᱟᱱᱟ᱾ ᱚᱠᱟ? ᱦᱟᱱᱟ ᱟᱹᱰᱤ ᱥᱟᱺᱜᱤᱧ᱾ ᱚᱲᱟᱜ ᱨᱮ ᱨᱤᱱᱤᱡ ᱛᱮᱫ ᱯᱟᱹᱛᱭᱟᱹᱣ ᱜᱮ ᱵᱟᱭ ᱯᱟᱹᱛᱭᱟᱹᱣᱟᱫ ᱞᱤᱧᱟ᱾ ᱤᱧ ᱯᱳᱭᱞᱳ ᱨᱮᱫᱚ ᱜᱟᱹᱰᱤ ᱠᱷᱚᱱ ᱜᱮ ᱵᱟᱹᱧ ᱟᱬᱜᱚ ᱟᱠᱟᱱᱟ᱾ ᱠᱮᱨᱟᱱᱤ ᱜᱮ ᱛᱚᱞᱟᱥ ᱦᱟᱛᱟᱣ ᱤᱧ ᱢᱮᱛᱟᱫᱮᱭᱟ᱾ ᱨᱤᱱᱤᱡ ᱛᱮᱫ ᱮ ᱢᱮᱱ ᱠᱮᱫᱟ, "ᱩᱛᱷᱚ ᱱᱟᱭ ᱜᱳ, ᱫᱷᱩᱨ ᱫᱤᱜᱮ ᱜᱮᱪᱷᱮ᱾" ᱠᱮᱨᱟᱱᱤ ᱫᱚ ᱥᱟᱦᱮᱵ ᱮ ᱦᱮᱡ ᱟᱠᱟᱱ ᱨᱮᱭᱟᱜ ᱠᱟᱛᱷᱟᱭ ᱞᱟᱹᱭ ᱟᱫᱮᱭᱟ᱾ ᱩᱱ ᱨᱮᱫᱚᱭ ᱢᱮᱱ ᱠᱮᱫᱟᱭ, "ᱵᱩᱞᱞᱩᱢ ᱛᱷᱚ, ᱩ ᱱᱟᱭ, ᱥᱟᱦᱮᱵ ᱟᱥᱩᱠ ᱟᱨ ᱡᱟᱭ ᱟᱥᱩᱠ, ᱩ ᱱᱟᱭ᱾" ᱠᱮᱨᱟᱱᱤ ᱫᱚ ᱤᱧᱮ ᱞᱟᱹᱭ ᱟᱹᱫᱤᱧᱟ᱾ ᱤᱧ ᱫᱚ ᱟᱬᱜᱚ ᱥᱮᱱ ᱠᱟᱛᱮ ᱢᱮᱱ ᱠᱤᱫᱟᱹᱧ, "ᱤᱧ ᱫᱚ ᱦᱚᱲ ᱠᱟᱹᱱᱟᱹᱧ᱾ ᱢᱟᱹᱡᱷᱤ, ᱢᱟᱹᱡᱷᱤ ᱧᱩᱛᱩᱢ ᱛᱮ ᱴᱟᱠᱟ ᱧᱟᱢᱚᱜ ᱨᱮᱭᱟᱜ ᱢᱮᱱᱟᱜ ᱫᱚ ᱪᱮᱫᱟᱜ ᱵᱟᱭ ᱪᱟᱞᱟᱜ ᱠᱟᱱᱟ?" ᱨᱤᱱᱤᱡ ᱛᱮᱫ ᱫᱚ ᱞᱚᱴᱟᱭ ᱜᱷᱟᱥᱟᱣᱮᱫ ᱛᱟᱦᱮᱸᱫ᱾ ᱜᱷᱟᱥᱟᱣ ᱜᱷᱟᱥᱟᱣ ᱛᱮᱜᱮ ᱢᱤᱫ ᱫᱷᱟᱣ ᱪᱚᱴ ᱯᱷᱮᱰ ᱠᱚᱭᱚᱜ ᱠᱟᱛᱮᱭ ᱢᱮᱱ ᱠᱮᱫᱟ, "ᱛᱳᱨᱟ ᱟᱨ ᱠᱚᱵᱮ ᱴᱟᱠᱟ ᱫᱤᱵᱤ ᱵᱟᱪᱷᱟ? ᱩᱠᱤᱞ ᱵᱚᱞᱮᱪᱷᱮ ᱰᱤᱨᱤ ᱦᱚᱵᱮ᱾ ᱵᱳᱥ, ᱵᱳᱥᱵᱤ ᱛᱚ ᱳᱭ ᱫᱟᱣᱟ ᱫᱤᱜᱮ᱾" ᱦᱚᱲ ᱛᱤᱧ ᱨᱚᱲ ᱠᱮᱫ ᱨᱮᱦᱚᱸ ᱟᱡ ᱫᱚ ᱦᱚᱲᱛᱮ ᱵᱟᱭ ᱨᱚᱲ ᱞᱮᱫᱟ᱾ ᱚᱱᱟᱛᱤᱧ ᱠᱩᱞᱤ ᱠᱮᱫᱮᱭᱟ, "ᱠᱳᱛᱷᱟᱭ ᱜᱮᱪᱷᱮ ᱢᱟᱡᱷᱟᱢᱟᱡᱷᱤ?" "ᱵᱩᱞᱛᱮ ᱱᱟᱭ ᱜᱳ, ᱚᱱᱮᱠ ᱫᱩᱨ ᱜᱮᱪᱷᱮ, ᱱᱟᱦᱚᱞᱮ ᱵᱩᱞᱛᱚᱢ᱾" ᱵᱩᱡᱽ ᱠᱤᱫᱟᱹᱧ ᱩᱱᱤ ᱥᱟᱶ ᱠᱟᱛᱷᱟ ᱟᱫᱚ ᱵᱟᱝ ᱞᱟᱦᱟ ᱜᱮ ᱵᱮᱥᱟ᱾ ᱢᱮᱛᱟᱫᱮᱭᱟᱹᱧ, "এলে বলে দেবেন অফিসার এসেছিল টাকা দিবার জন্য।" "ᱵᱚᱞᱵᱚ ᱛᱚᱵᱮ, ᱟᱥᱩᱠ, ᱱᱟᱦᱞᱮ ᱛᱚᱨᱟᱭ ᱟᱨᱦᱚᱸ ᱟᱥᱵᱤ᱾" ᱤᱧ ᱫᱚ ᱦᱚᱲ ᱢᱮᱱᱛᱮ ᱢᱟ ᱵᱟᱝ ᱜᱮ, ᱤᱧ ᱡᱮ ᱟᱠᱚᱣᱟᱜ ᱱᱟᱯᱟᱭ ᱞᱟᱹᱜᱤᱫ ᱜᱤᱧ ᱥᱮᱱ ᱟᱠᱟᱱ ᱫᱚ, ᱚᱱᱟ ᱦᱚᱸ ᱵᱟᱭ ᱯᱟᱹᱛᱭᱟᱹᱣ ᱟᱫᱟ᱾ ᱟᱵᱫᱟᱨ ᱫᱤᱥᱟᱹᱭ ᱛᱟᱭ ᱢᱮ᱾ ᱢᱮᱱ ᱠᱮᱫᱟᱭ, "ᱟᱨᱦᱚᱸ ᱟᱥᱵᱤ᱾" ᱡᱮᱢᱚᱱ ᱱᱤᱝᱠᱟᱹᱱ ᱦᱚᱲᱟᱜ ᱜᱮ ᱫᱟᱭ ᱠᱟᱱᱟ᱾ ᱩᱱᱠᱩ ᱞᱮᱠᱟᱱ ᱦᱚᱲ ᱴᱷᱮᱱ ᱫᱚ ᱢᱮᱡᱤᱥᱴᱨᱮᱴ ᱮ ᱦᱩᱭᱩᱜ ᱟᱨ ᱢᱚᱱᱛᱨᱤ ᱦᱩᱭᱩᱜ, ᱟᱠᱚᱨᱮᱱ ᱜᱩᱛᱤ ᱠᱟᱹᱲᱢᱤ ᱤᱱᱟᱹᱜ ᱦᱚᱸ ᱢᱟᱹᱱ ᱫᱚ ᱵᱟᱝ ᱠᱚ ᱧᱟᱢᱟ᱾ ᱵᱟᱯᱚᱛᱤ ᱥᱚᱢᱯᱚᱛᱛᱤᱭ ᱧᱮᱞ ᱯᱟᱨᱚᱢ ᱫᱟᱲᱮᱭᱟᱜᱼᱟ, ᱮᱱᱦᱚᱸ ᱢᱟᱹᱱ ᱫᱚ ᱵᱟᱭ ᱮᱢᱟᱢᱟ, ᱟᱨ ᱵᱟᱝᱠᱷᱟᱱ ᱮᱢᱚᱜ ᱜᱮ ᱵᱟᱝ ᱠᱚ ᱵᱟᱰᱟᱭᱟ᱾ ᱱᱤᱛᱚᱜ ᱮᱱᱟ ᱵᱩᱫᱤᱭᱟᱹ ᱢᱤᱫ ᱠᱟᱛᱷᱟᱭ ᱢᱮᱱ ᱜᱚᱫ ᱠᱮᱫᱟ, "ᱩᱱᱠᱩ ᱫᱚ ᱟᱹᱰᱤ ᱵᱚᱠᱟ ᱦᱚᱲ ᱠᱟᱱᱟ ᱠᱚ, ᱢᱟᱹᱱ ᱥᱚᱢᱢᱟᱱ ᱵᱟᱠᱚ ᱵᱟᱲᱟᱭᱟ᱾ ᱚᱱᱮ ᱚᱱᱠᱟᱱ ᱠᱚᱫᱚ ᱤᱧ ᱫᱚ ᱟᱠᱟᱴ ᱫᱷᱤᱨᱤ ᱥᱟᱱᱛᱟᱲᱤᱧ ᱢᱮᱛᱟ ᱠᱚᱣᱟ᱾ ᱟᱢ ᱦᱚᱸᱢ ᱚᱱᱠᱟᱱ ᱜᱮᱭᱟ᱾" "ᱪᱤᱠᱟᱹᱛᱮ?" "ᱟᱯᱮ ᱫᱚ ᱢᱟᱹᱱᱟᱱ ᱦᱚᱲ, ᱢᱟᱹᱱ ᱮᱢᱟ ᱠᱚ ᱵᱟᱯᱮ ᱵᱟᱰᱟᱭ᱾ ᱡᱟᱦᱟᱸᱭ ᱢᱟᱹᱱ ᱮᱢᱚᱜ ᱵᱟᱭ ᱵᱟᱰᱟᱭᱟ, ᱩᱱᱤ ᱫᱚ ᱢᱟᱹᱱ ᱦᱟᱛᱟᱣ ᱦᱚᱸ ᱵᱟᱭ ᱵᱟᱰᱟᱭᱟ᱾ ᱫᱷᱤᱨᱤ ᱞᱮᱠᱟ᱾ ᱡᱟᱦᱟᱸᱭ ᱡᱟᱦᱟᱸ ᱞᱮᱠᱟ ᱠᱚ ᱵᱮᱣᱦᱟᱨ ᱠᱚᱣᱟ, ᱩᱱᱠᱩ ᱫᱚ ᱚᱱᱠᱟ ᱜᱮᱠᱚ ᱵᱮᱣᱦᱟᱨᱚᱜᱼᱟ᱾ ᱤᱧ ᱫᱚ ᱴᱷᱤᱠ ᱞᱮᱠᱟ ᱵᱟᱹᱧ ᱵᱩᱡᱽ ᱫᱟᱲᱮᱭᱟᱜ ᱛᱟᱢ ᱠᱟᱱᱟ᱾" "ᱢᱮᱱ ᱤᱫᱟᱹᱧ, ᱥᱟᱱᱛᱟᱲ ᱠᱚ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ᱾ ᱢᱤᱫ ᱫᱚ ᱫᱷᱤᱨᱤ ᱥᱟᱱᱛᱟᱲ ᱟᱨ ᱢᱤᱫ ᱫᱚ ᱜᱩᱲᱜᱩ ᱥᱟᱱᱛᱟᱲ᱾ ᱩᱱᱠᱩ ᱵᱚᱠᱟ ᱥᱟᱱᱛᱟᱲ, ᱢᱟᱛᱟᱞ ᱥᱟᱱᱛᱟᱲ, ᱢᱟᱹᱱ ᱮᱢᱚᱜ ᱵᱟᱝ ᱵᱟᱰᱟᱭ ᱥᱟᱱᱛᱟᱲ, ᱰᱟᱹᱱ ᱥᱟᱵ ᱥᱚᱠᱷᱟ ᱴᱷᱮᱱ ᱪᱟᱞᱟᱜ ᱥᱟᱱᱛᱟᱲ, ᱟᱸᱫᱷᱟ ᱯᱟᱹᱛᱭᱟᱹᱣ ᱨᱮ ᱛᱷᱟᱹᱞᱤᱭᱟᱠᱟᱱ ᱥᱟᱱᱛᱟᱲ, ᱱᱩᱠᱩ ᱠᱚᱜᱮ ᱫᱷᱤᱨᱤ ᱥᱟᱱᱛᱟᱲ ᱫᱚ᱾ ᱥᱟᱨᱮᱡ ᱠᱚᱫᱚ ᱜᱩᱲᱜᱩ ᱥᱟᱱᱛᱟᱲ᱾" ᱵᱩᱫᱤᱭᱟᱹ ᱫᱚᱭ ᱛᱷᱤᱨ ᱩᱛᱟᱹᱨ ᱟᱠᱟᱱᱟ᱾ ᱡᱟᱹᱯᱤᱫ ᱫᱚ ᱵᱟᱭ ᱡᱟᱹᱯᱤᱫ ᱟᱠᱟᱫᱟ᱾ "ᱮᱛᱮ ᱦᱳ, ᱡᱟᱹᱯᱤᱫ ᱠᱮᱫᱟᱢ ᱥᱮ ᱪᱮᱫ?" "ᱦᱮᱸ, ᱱᱤᱛᱚᱜ ᱫᱚ ᱡᱟᱹᱯᱤᱫᱚᱜ ᱜᱮᱭᱟ᱾ ᱢᱟ, ᱡᱟᱹᱯᱤᱫ ᱢᱮ᱾" "ᱵᱟᱝ ᱦᱳ, ᱵᱟᱹᱧ ᱡᱟᱹᱯᱤᱫ ᱮᱫᱟ᱾ ᱡᱚᱛᱚ ᱜᱤᱧ ᱟᱸᱡᱚᱢ ᱠᱮᱫ ᱛᱟᱢᱟ᱾ ᱛᱚᱵᱮ ᱜᱩᱲᱜᱩ ᱦᱚᱸᱛᱚ ᱫᱷᱤᱨᱤ ᱠᱟᱱ ᱜᱮᱭᱟ᱾ ᱡᱟᱦᱟᱸᱜ ᱜᱮ, ᱱᱚᱣᱟ ᱠᱚ ᱠᱟᱛᱷᱟ ᱟᱢ ᱫᱚ ᱟᱛᱳ ᱫᱤᱥᱚᱢ ᱨᱮᱢ ᱞᱟᱹᱭ ᱟᱠᱚᱣᱟ, ᱱᱤᱫᱟᱹᱱ ᱨᱮ ᱦᱟᱺᱰᱤ ᱟᱠᱷᱲᱟ ᱛᱟᱱᱟᱜ ᱨᱮᱦᱚᱸ᱾ ᱯᱟᱥᱮᱡ ᱛᱚ ᱢᱤᱫ ᱵᱟᱨ ᱦᱚᱲ ᱴᱷᱮᱱ ᱫᱚ ᱱᱟᱥᱮᱱᱟᱜ ᱦᱚᱸ ᱡᱚᱣᱟᱣ ᱛᱟᱱᱟᱜ ᱜᱚᱜ᱾ ᱚᱱᱟ ᱟᱸᱥ ᱛᱮᱜᱮ ᱟᱢ ᱴᱷᱮᱱ ᱞᱟᱹᱭ ᱫᱚ, ᱟᱨ ᱤᱱᱟᱹ ᱢᱮᱥᱟ ᱨᱮ ᱟᱢ ᱮᱜᱮᱨ ᱦᱚᱸ ᱦᱩᱭᱮᱱᱟ᱾ ᱦᱮᱸ, ᱦᱮᱸ, ᱚᱱᱟ ᱫᱚᱧ ᱵᱩᱡᱮᱫ ᱜᱮᱭᱟ᱾ ᱟᱢ ᱫᱚ ᱮᱠᱮᱱᱟᱜ ᱫᱚ ᱵᱟᱢ ᱢᱮᱱᱟ᱾" ᱟᱨᱮ ᱞᱟᱸᱫᱟ ᱠᱮᱫᱟ᱾ ᱨᱩᱣᱟᱹᱲ ᱠᱟᱛᱮ ᱵᱩᱫᱤᱭᱟᱹ ᱚᱱᱟ ᱠᱚ ᱠᱟᱛᱷᱟ ᱦᱟᱺᱰᱤ ᱟᱠᱷᱲᱟ ᱠᱚᱨᱮ ᱫᱚ ᱡᱟᱹᱱᱤᱡ ᱮ ᱞᱟᱹᱭ ᱵᱟᱲᱟ ᱟᱠᱟᱫ ᱜᱮᱭᱟ᱾ ᱤᱱᱟᱹᱛᱮ ᱫᱷᱤᱨᱤ ᱠᱚ ᱜᱩᱲᱜᱩ ᱟᱠᱟᱱᱟ ᱥᱮ ᱵᱟᱝ, ᱚᱱᱟ ᱫᱚ ᱴᱩᱰᱩ ᱥᱟᱦᱮᱵ ᱵᱟᱭ ᱵᱟᱰᱟᱭᱟ᱾ ᱛᱚᱵᱮ ᱛᱮᱧᱟᱝ ᱛᱮᱱᱟᱜ ᱠᱟᱛᱷᱟ, ᱜᱩᱲᱜᱩ ᱦᱚᱸ ᱫᱷᱤᱨᱤ ᱠᱟᱱ ᱜᱮᱭᱟ, ᱚᱱᱟ ᱫᱚ ᱵᱟᱭ ᱦᱤᱲᱤᱧ ᱫᱟᱲᱮᱭᱟᱜ ᱠᱟᱱᱟ᱾ ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.